ᱱᱚᱢᱵᱚᱨ ᱠᱩᱠᱞᱤ, ᱦᱚᱲ ᱥᱮᱨᱮᱧ ᱢᱮᱱᱛᱮ ᱪᱮᱫ ᱮᱢ ᱵᱟᱲᱟᱭᱟ? ᱛᱤᱱᱟᱹᱜ ᱦᱟᱹᱴᱤᱧ ᱢᱮᱱᱟᱜᱼᱟ? ᱠᱷᱟᱴᱚ ᱢᱟᱪᱷᱟᱛᱮ ᱚᱞ ᱢᱮ᱾ ᱛᱮᱞᱟ, ᱦᱚᱲ ᱦᱚᱯᱚᱱ ᱫᱚ ᱢᱟᱱᱣᱟ ᱠᱟᱱᱟ ᱠᱚ᱾ ᱱᱚᱣᱟ ᱫᱚ ᱨᱚᱲ ᱯᱤᱪᱷᱟᱹᱨᱮ ᱥᱮᱨᱮᱧ ᱟᱨ ᱛᱟᱲᱟᱢ ᱯᱤᱪᱷᱟᱹᱨᱮ ᱮᱱᱮᱡ ᱢᱮᱱᱟᱜᱼᱟ᱾ ᱚᱱᱟ ᱛᱮᱜᱮ ᱦᱟᱯᱲᱟᱢ ᱠᱚᱫᱚ ᱠᱚ ᱢᱮᱱ ᱟᱠᱟᱫᱟ ᱡᱮ ᱨᱚᱲ ᱜᱮ ᱨᱟᱹᱰᱟᱹᱜᱼᱟ ᱠᱷᱟᱱ ᱫᱚ ᱥᱮᱨᱮᱧ ᱟᱨ ᱛᱟᱲᱟᱢ ᱜᱮ ᱦᱤᱞᱟᱹᱣ ᱜᱟᱱᱚᱜ ᱮᱱᱮᱡ ᱠᱟᱱᱟ᱾ ᱯᱮᱲᱟ ᱠᱟᱛᱮ ᱱᱚᱣᱟ ᱫᱷᱟᱹᱨᱛᱤ ᱨᱮ ᱥᱟᱱᱟᱢ ᱢᱟᱱᱣᱟ ᱜᱮ ᱡᱟᱱᱟᱢ ᱜᱚᱡ ᱦᱩᱭᱩᱜ ᱦᱟᱹᱵᱤᱡ ᱥᱤᱥᱤᱨᱡᱟᱹᱣᱤᱡ ᱛᱩᱞᱩᱡ ᱟᱹᱰᱤ ᱜᱟᱹᱦᱤᱨ ᱛᱚᱯᱚᱞ ᱢᱮᱱᱟᱜ ᱵᱚᱱᱟ᱾ ᱢᱟᱱᱣᱟ ᱡᱤᱭᱚᱱ ᱨᱮ ᱠᱩᱥᱤ ᱨᱟᱹᱥᱠᱟᱹ, ᱨᱟᱜ ᱞᱟᱸᱫᱟ, ᱵᱷᱟᱵᱽᱱᱟ ᱟᱹᱲᱤᱥ ᱟᱹᱲᱤᱥ ᱟᱹᱜᱩ ᱞᱟᱹᱜᱤᱫ ᱱᱟᱱᱟ ᱦᱩᱱᱟᱹᱨ ᱥᱮᱨᱮᱧ ᱨᱟᱦᱟ ᱟᱸᱡᱚᱢᱚᱜᱼᱟ᱾ ᱟᱨ ᱟᱸᱡᱚᱢ ᱫᱟᱲᱮ ᱛᱮᱜᱮ ᱡᱤᱭᱟᱹᱭᱮᱫ ᱢᱮᱱᱟᱜᱼᱟ᱾ ᱚᱱᱟᱜᱮ ᱦᱚᱲ ᱥᱮᱨᱮᱧ ᱵᱚᱱ ᱢᱮᱛᱟᱜᱼᱟ᱾ ᱦᱚᱲ ᱥᱮᱨᱮᱧ ᱫᱚ ᱦᱚᱲ ᱥᱟᱶᱦᱮᱫ ᱨᱮᱱᱟᱜ ᱢᱤᱫ ᱦᱟᱹᱴᱤᱧ ᱠᱟᱱᱟ᱾ ᱚᱱᱟ ᱞᱮᱠᱟᱛᱮ ᱦᱚᱲ ᱥᱟᱶᱦᱮᱫ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱦᱚᱲ ᱥᱮᱨᱮᱧ, ᱵᱟᱨ ᱫᱚ ᱦᱚᱲ ᱠᱟᱹᱦᱱᱤ᱾ ᱦᱚᱲ ᱥᱟᱶᱦᱮᱫ ᱚᱞᱤᱠᱷᱤᱛᱚ ᱥᱟᱶᱦᱮᱫ ᱠᱟᱱᱟ᱾ ᱚᱱᱟᱛᱮ ᱦᱚᱲ ᱥᱟᱶᱦᱮᱫ ᱫᱚ ᱨᱚᱲ ᱥᱟᱶᱦᱮᱫ ᱦᱚᱸᱠᱚ ᱢᱮᱛᱟᱜ ᱠᱟᱱᱟ᱾ ᱦᱚᱲ ᱥᱟᱶᱦᱮᱫ ᱨᱮᱫᱚ ᱚᱛ ᱥᱮᱨᱢᱟ ᱥᱟᱶ, ᱡᱤᱵᱽᱼᱡᱤᱭᱟᱹᱞᱤ ᱥᱟᱶ, ᱢᱟᱱᱣᱟ ᱟᱨ ᱢᱟᱱᱣᱟ ᱵᱮᱱᱟᱣ ᱥᱟᱶ, ᱵᱚᱸᱜᱟ ᱵᱩᱨᱩ, ᱰᱟᱹᱱ ᱵᱷᱩᱛ ᱥᱟᱶ ᱢᱮᱥᱟᱢᱤᱥᱤ ᱠᱟᱛᱮ ᱥᱮᱨᱮᱧ ᱟᱨ ᱠᱟᱹᱦᱱᱤ ᱵᱮᱱᱟᱣ ᱛᱟᱦᱮᱸ᱾ ᱦᱚᱲ ᱥᱮ ᱦᱚᱲ ᱠᱟᱹᱦᱱᱤ ᱵᱟᱫ ᱥᱮᱫᱟᱭ ᱦᱟᱯᱲᱟᱢ ᱵᱤᱫᱟᱹᱞ ᱠᱷᱚᱱ ᱜᱮ ᱞᱟᱹᱭ ᱟᱹᱜᱩ ᱟᱠᱟᱱ ᱟᱨ ᱟᱸᱡᱚᱢ ᱦᱤᱡᱩᱜ ᱠᱟᱱᱟ᱾ ᱥᱟᱱᱛᱟᱲᱤ ᱥᱟᱶᱦᱮᱫ ᱨᱮᱱᱟᱜ ᱱᱟᱜᱟᱢ ᱨᱮ ᱦᱚᱲ ᱥᱟᱶᱦᱮᱫ ᱟᱹᱰᱤ ᱢᱟᱨᱟᱝ ᱴᱷᱟᱶ ᱮ ᱧᱟᱢ ᱟᱠᱟᱫᱟᱭ᱾ ᱥᱮᱨᱮᱧ ᱞᱮᱠᱟᱛᱮ, ᱠᱟᱛᱷᱟ ᱞᱮᱠᱟᱛᱮ ᱱᱤᱛ ᱦᱚᱸ ᱦᱚᱲ ᱠᱚᱣᱟᱜ ᱡᱟᱱᱟᱢ ᱫᱚ ᱦᱤᱦᱤᱲᱤ ᱯᱤᱯᱤᱲᱤ ᱨᱮ ᱦᱩᱭ ᱞᱮᱱᱟ᱾ ᱡᱮᱞᱮᱠᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱚᱡᱽ ᱠᱟᱢᱟᱱ ᱨᱮᱵᱚᱱ ᱠᱷᱚᱡᱽ ᱞᱮᱱᱟ, ᱦᱟᱨᱟ ᱨᱟᱛᱟ ᱨᱮᱵᱚᱱ ᱦᱟᱨᱟ ᱞᱮᱱᱟ, ᱟᱨ ᱥᱟᱥᱟᱝ ᱵᱮᱰᱟ ᱨᱮᱵᱚᱱ ᱡᱟᱹᱛ ᱞᱮᱱᱟ᱾ ᱱᱚᱣᱟ ᱱᱚᱝᱠᱟᱱ ᱱᱤᱛ ᱦᱚᱸ ᱵᱟᱧᱪᱟᱣ ᱢᱮᱱᱟᱜᱼᱟ ᱥᱮᱨᱮᱧ ᱥᱟᱶᱛᱟ ᱛᱟᱞᱟᱨᱮ᱾